ᱡᱚᱦᱟᱨ ᱜᱮ ᱥᱟᱱᱟᱢ ᱠᱚ᱾ ᱛᱮᱦᱮᱧ ᱡᱟᱹᱲᱤ ᱠᱩᱲᱦᱩᱞ ᱪᱮᱱᱮᱞ ᱛᱮᱞᱮ ᱥᱟᱹᱜᱩᱱ ᱫᱟᱨᱟᱢᱮᱫ ᱯᱮᱭᱟ᱾ ᱤᱧ ᱥᱟᱢᱟᱯᱚᱫᱚ ᱦᱟᱸᱥᱫᱟ᱾ ᱟᱨ ᱛᱮᱦᱮᱧ ᱢᱤᱫᱴᱟᱝ ᱥᱮᱴᱮᱨ ᱟᱠᱟᱱᱟᱭ ᱦᱚᱯᱚᱱ ᱦᱚᱯᱚᱱ ᱠᱩᱲᱤ ᱜᱤᱫᱽᱨᱟᱹ ᱢᱟᱹᱭ ᱵᱤᱴᱤ᱾ ᱱᱩᱭ ᱫᱚ ᱪᱚᱱᱫᱚᱱᱟ ᱦᱟᱸᱥᱫᱟ᱾ ᱱᱩᱭ ᱛᱮᱦᱮᱧ ᱱᱚᱰᱮ ᱪᱮᱫ ᱪᱮᱫ ᱠᱩᱠᱞᱤ ᱟᱛᱮᱫ ᱱᱟᱦᱟᱜ ᱥᱮᱴᱮᱨ ᱟᱠᱟᱱᱟ, ᱚᱱᱟ ᱫᱚ ᱟᱭᱟᱜ ᱢᱚᱪᱟ ᱠᱷᱚᱱᱟᱜ ᱜᱮ ᱟᱸᱡᱚᱢᱚᱜᱼᱟ᱾ ᱢᱟᱹᱭ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱪᱚᱱᱫᱚᱱᱟ ᱦᱟᱸᱥᱫᱟ᱾ ᱟᱪᱪᱷᱟ, ᱟᱢ ᱫᱚ ᱚᱠᱟ ᱪᱟᱱᱟᱪ ᱨᱮᱢ ᱯᱟᱲᱦᱟᱜ ᱠᱟᱱᱟ? ᱤᱧ ᱫᱚ ᱵᱟᱝᱞᱟ ᱢᱤᱰᱤᱭᱟᱢ ᱛᱮᱫᱚ ᱛᱩᱨᱩᱭ ᱪᱟᱱᱟᱪ ᱨᱤᱧ ᱯᱟᱲᱦᱟᱜᱼᱟ ᱟᱨ ᱥᱟᱢᱫᱟ ᱢᱮᱱᱛᱮ ᱢᱤᱫᱴᱟᱝ ᱯᱟᱲᱦᱟᱣ ᱢᱮᱱᱟᱜᱼᱟ᱾ ᱚᱱᱟ ᱫᱚ ᱥᱟᱱᱛᱟᱲᱤ? ᱦᱮᱸ, ᱚᱱᱟ ᱨᱮᱫᱚ ᱯᱮ ᱪᱟᱱᱟᱪ ᱨᱤᱧ ᱯᱟᱲᱦᱟᱜ ᱠᱟᱱᱟ᱾ ᱟᱪᱪᱷᱟ, ᱟᱹᱰᱤ ᱱᱟᱯᱟᱭ᱾ ᱟᱢ ᱛᱮᱦᱮᱧ ᱱᱚᱰᱮᱢ ᱦᱮᱡ ᱮᱱᱟ, ᱱᱚᱣᱟ ᱟᱢ ᱫᱚ ᱪᱮᱫ ᱵᱟᱰᱟᱭ ᱥᱟᱱᱟᱭᱮᱫ ᱢᱮᱭᱟ ᱛᱮᱦᱮᱧ? ᱛᱮᱦᱮᱧ ᱤᱧ ᱱᱚᱰᱮᱧ ᱦᱮᱡ ᱟᱠᱟᱱᱟ, ᱱᱚᱰᱮ ᱫᱚ ᱤᱧ ᱵᱟᱰᱟᱭ ᱥᱟᱱᱟᱧ ᱠᱟᱱᱟ, ᱟᱵᱚ ᱪᱤᱠᱟᱹ ᱞᱮᱠᱟᱛᱮ ᱱᱟᱯᱟᱭ ᱦᱚᱲ ᱵᱚᱱ ᱵᱮᱱᱟᱜᱼᱟ᱾ ᱟᱪᱪᱷᱟ, ᱱᱟᱯᱟᱭ ᱦᱚᱲ ᱵᱮᱱᱟᱣ ᱞᱟᱹᱜᱤᱫ ᱛᱮ ᱟᱢ ᱱᱚᱰᱮ ᱫᱤᱥ ᱦᱩᱫᱤᱥᱮᱢ ᱠᱷᱚᱡᱚᱜ ᱠᱟᱱᱟ ᱥᱮ ᱪᱮᱫ? ᱦᱮᱸ᱾ ᱚᱱᱟ ᱱᱟᱯᱟᱭ ᱦᱚᱲ ᱪᱤᱠᱟᱹ ᱞᱮᱠᱟᱛᱮ ᱵᱮᱱᱟᱣ ᱜᱟᱱᱚᱜᱼᱟ? ᱛᱚ ᱚᱱᱟ ᱱᱟᱯᱟᱭ ᱦᱚᱲ ᱵᱚᱱ ᱵᱮᱱᱟᱜᱼᱟ᱾ ᱱᱟᱯᱟᱭ ᱦᱚᱲ ᱵᱮᱱᱟᱣ ᱞᱟᱹᱜᱤᱫ ᱛᱮᱫᱚ ᱟᱵᱚ ᱡᱷᱚᱛᱚ ᱦᱚᱲ ᱜᱮᱵᱚᱱ ᱨᱤᱠᱟᱹᱭᱟ ᱟᱨ ᱡᱷᱚᱛᱚ ᱦᱚᱲ ᱜᱮᱠᱚ ᱠᱷᱚᱡᱚᱜ ᱛᱟᱵᱚᱱ ᱟᱵᱚ ᱱᱟᱯᱟᱭ ᱦᱚᱲ ᱵᱚᱱ ᱵᱮᱱᱟᱜ ᱢᱟ᱾ ᱟᱵᱚᱨᱮᱱ ᱟᱭᱳᱼᱵᱟᱵᱟ ᱠᱚ, ᱯᱨᱚᱛᱮᱠᱴᱤ ᱟᱭᱳᱼᱵᱟᱵᱟ, ᱯᱨᱚᱛᱮᱠᱴᱤ ᱯᱚᱨᱤᱵᱟᱨ ᱥᱮ ᱜᱷᱟᱨᱚᱸᱡᱽ ᱨᱮᱱ ᱦᱚᱲ, ᱜᱚᱴᱟ ᱫᱤᱥᱚᱢ ᱨᱮᱱ ᱦᱚᱲ ᱜᱮᱠᱚ ᱢᱚᱱᱮᱭᱟ ᱡᱮ ᱱᱟᱯᱟᱭ ᱦᱚᱲᱤᱧ ᱵᱮᱱᱟᱜᱼᱟ᱾ ᱱᱟᱯᱟᱭ ᱦᱚᱲᱤᱧ ᱵᱮᱱᱟᱜᱼᱟ, ᱡᱷᱚᱛᱚ ᱦᱚᱲ ᱜᱮᱠᱚ ᱠᱷᱚᱡᱚᱜᱼᱟ ᱱᱟᱯᱟᱭ ᱦᱚᱲᱤᱧ ᱵᱮᱱᱟᱜᱼᱟ, ᱱᱟᱯᱟᱭ ᱞᱮᱠᱟᱧ ᱠᱟᱹᱢᱤ ᱠᱟᱹᱥᱱᱤ ᱫᱟᱲᱮᱭᱟᱜ ᱢᱟ, ᱢᱟᱨᱟᱝ ᱩᱛᱟᱹᱨ ᱦᱚᱲᱤᱧ ᱵᱮᱱᱟᱜ ᱢᱟ, ᱱᱟᱯᱟᱭ ᱞᱮᱠᱟᱱ ᱚᱞᱚᱜ ᱯᱟᱲᱦᱟᱜ ᱤᱧ ᱥᱮᱬᱟᱭ ᱢᱟ, ᱡᱷᱚᱛᱚ ᱦᱚᱲ ᱜᱮᱵᱚᱱ ᱨᱤᱠᱟᱹᱭᱟ᱾ ᱮᱱᱛᱮ ᱨᱮᱦᱚᱸ ᱪᱮᱫᱟᱜ ᱪᱚᱝ ᱱᱚᱰᱮ ᱱᱟᱯᱟᱭ ᱦᱚᱲ ᱫᱚ ᱵᱟᱝ ᱵᱚᱱ ᱵᱮᱱᱟᱣ ᱫᱟᱲᱮᱭᱟᱜ ᱠᱟᱱᱟ᱾ ᱱᱚᱣᱟ ᱨᱮᱱᱟᱜ ᱪᱮᱫ ᱚᱡᱮ ᱪᱚᱝ ᱢᱮᱱᱟᱜᱼᱟ? ᱱᱚᱣᱟ ᱨᱮ ᱱᱟᱯᱟᱭ ᱦᱚᱲ ᱪᱤᱠᱟᱹ ᱞᱮᱠᱟ ᱛᱮᱵᱚᱱ ᱵᱮᱱᱟᱣᱚᱜᱼᱟ, ᱱᱚᱣᱟ ᱨᱮᱱᱟᱜ ᱦᱚᱸ ᱫᱤᱥ ᱦᱩᱫᱤᱥ ᱡᱩᱫᱤ ᱵᱚᱱ ᱢᱟᱱᱟᱣ ᱵᱟᱛᱟᱣᱟ, ᱟᱵᱚ ᱡᱩᱫᱤ ᱫᱤᱥ ᱦᱩᱫᱤᱥ ᱵᱚᱱ ᱴᱷᱟᱹᱣᱠᱟᱹ ᱡᱚᱝᱟ, ᱱᱟᱯᱟᱭ ᱫᱤᱥ ᱦᱩᱫᱤᱥ ᱡᱩᱫᱤ ᱵᱚᱱ ᱴᱷᱟᱹᱣᱠᱟᱹᱭᱟ, ᱛᱟᱦᱚᱞᱮ ᱱᱟᱯᱟᱭ ᱦᱚᱲ ᱵᱚᱱ ᱵᱮᱱᱟᱣ ᱫᱟᱲᱮᱭᱟᱜᱼᱟ᱾ ᱱᱚᱣᱟ ᱨᱮ ᱟᱢ ᱪᱮᱫ ᱱᱚᱰᱮ ᱱᱟᱯᱟᱭ ᱫᱤᱥ ᱦᱩᱫᱤᱥ ᱵᱟᱲᱟᱭ ᱥᱟᱱᱟᱭᱮᱫ ᱢᱮᱭᱟ? ᱱᱟᱯᱟᱭ ᱫᱤᱥ ᱦᱩᱫᱤᱥ ᱚᱠᱟ ᱴᱷᱮᱱ ᱠᱷᱚᱱᱟᱜ ᱧᱟᱢᱚᱜᱼᱟ? ᱱᱚᱣᱟ ᱜᱮ ᱛᱟᱢ ᱛᱚ ᱟᱢᱟᱜ ᱠᱩᱠᱞᱤ ᱫᱚ᱾ ᱱᱟᱯᱟᱭ ᱫᱤᱥ ᱦᱩᱫᱤᱥ ᱡᱩᱫᱤᱢ ᱠᱷᱚᱡᱚᱜ ᱠᱷᱟᱱ, ᱟᱢ ᱫᱚ ᱯᱳᱭᱞᱳ ᱨᱮᱫᱚ ᱟᱭᱳ ᱵᱟᱵᱟ, ᱟᱢᱨᱮᱱ ᱟᱭᱳ ᱵᱟᱵᱟ ᱴᱷᱮᱱ ᱠᱷᱚᱱᱟᱜ ᱜᱮ ᱱᱟᱯᱟᱭ ᱫᱤᱥ ᱦᱩᱫᱤᱥ ᱮᱢ ᱧᱟᱢ ᱫᱟᱲᱮᱭᱟᱜᱼᱟ᱾ ᱪᱮᱫᱟᱜ ᱥᱮ ᱱᱩᱠᱤᱱ ᱫᱚ, ᱟᱢᱨᱮᱱ ᱟᱭᱳ ᱵᱟᱵᱟ ᱫᱚ ᱵᱟᱞᱮ ᱵᱮᱠᱮᱨ ᱵᱮᱠᱮᱨ ᱠᱷᱚᱱᱟᱜ ᱠᱤᱱ ᱦᱟᱨᱟ ᱟᱠᱟᱫ ᱢᱮᱭᱟ᱾ ᱟᱢ ᱟᱭᱳ ᱠᱚᱲᱟᱢ ᱛᱚᱣᱟ ᱛᱮ ᱦᱟᱨᱟ ᱵᱩᱨᱩ ᱟᱠᱟᱫ ᱢᱮᱭᱟ᱾ 10 ᱪᱟᱸᱫᱚ, 12 ᱪᱟᱸᱫᱚ ᱦᱟᱹᱵᱤᱡ ᱩᱱᱤ ᱠᱚᱲᱟᱢ ᱛᱚᱣᱟᱭ ᱡᱚᱢ ᱦᱚᱪᱚ ᱟᱠᱟᱫ ᱢᱮᱭᱟ ᱟᱢ ᱟᱭᱳ, ᱟᱨ ᱩᱱᱤ ᱦᱟᱨᱟ ᱵᱩᱨᱩ ᱟᱠᱟᱫ ᱢᱮᱭᱟ᱾ ᱟᱨ ᱩᱱᱤ ᱴᱷᱮᱱ ᱠᱷᱚᱱᱟᱜ ᱜᱮ ᱱᱟᱯᱟᱭ ᱱᱟᱯᱟᱭ ᱫᱤᱥ ᱦᱩᱫᱤᱥ ᱢᱮᱱᱟᱜᱼᱟ, ᱟᱭᱳ ᱵᱟᱵᱟ ᱴᱷᱮᱱ ᱠᱷᱚᱱᱟᱜ ᱜᱮ᱾ ᱟᱨ ᱩᱱᱤ ᱟᱭᱳ ᱵᱟᱵᱟ ᱟᱢᱮ ᱢᱮᱛᱟᱢᱟ ᱚᱠᱟ ᱞᱮᱠᱟᱱᱟᱜ ᱠᱟᱹᱢᱤ ᱞᱮᱠ ᱠᱟᱱᱟ᱾ ᱯᱳᱭᱞᱳ ᱫᱚ ᱨᱚᱲᱮ ᱴᱷᱟᱹᱣᱠᱟᱹ, ᱨᱚᱲ ᱨᱮᱦᱚᱸ ᱟᱢ ᱡᱚᱠᱷᱚᱱ ᱨᱚᱲᱮᱢ ᱥᱮᱬᱟᱭᱟ ᱥᱮ, ᱟᱢ ᱜᱤᱫᱽᱨᱟᱹ ᱦᱩᱰᱤᱧ ᱦᱩᱰᱤᱧ ᱠᱷᱚᱱᱟᱜ ᱜᱤᱫᱽᱨᱟᱹ ᱡᱚᱠᱷᱚᱱ ᱟᱢ ᱨᱚᱲᱮᱢ ᱥᱮᱬᱟᱭᱟ, ᱨᱚᱲ ᱨᱮᱦᱚᱸ ᱱᱚᱝᱠᱟᱱᱟᱜ ᱨᱚᱲ ᱢᱮᱱᱟᱜ ᱫᱚ, ᱚᱱᱟ ᱠᱚ ᱨᱚᱲ ᱡᱩᱫᱤ ᱴᱷᱤᱠ ᱴᱷᱟᱠ ᱥᱟᱺᱦᱤᱡ ᱵᱚᱱ ᱵᱮᱱᱟᱣ ᱫᱟᱲᱮᱭᱟᱜᱼᱟ, ᱚᱱᱟ ᱨᱮᱦᱚᱸ ᱟᱵᱚ ᱱᱟᱯᱟᱭ ᱦᱚᱲ ᱵᱚᱱ ᱵᱮᱱᱟᱜᱼᱟ᱾ ᱥᱮ ᱪᱮᱫ? ᱟᱢ ᱛᱚ ᱱᱤᱛᱚᱜ ᱫᱚ ᱨᱚᱲᱮᱢ ᱵᱟᱲᱟᱭ ᱜᱮᱭᱟ᱾ ᱛᱟᱦᱚᱞᱮ ᱟᱢ ᱚᱠᱟ ᱞᱮᱠᱟ ᱨᱚᱲ ᱠᱚ ᱥᱮᱬᱟ ᱵᱩᱡᱷᱟᱹᱣ ᱢᱮᱭᱟ? ᱨᱚᱲ ᱦᱚᱸᱢ ᱨᱚᱲ ᱠᱟᱱᱟ ᱛᱚ, ᱨᱚᱲ ᱠᱚᱦᱚᱸ ᱴᱷᱤᱠ ᱴᱷᱟᱠ ᱮᱢ ᱵᱟᱲᱟᱭᱟ ᱥᱮ ᱵᱟᱢ ᱵᱟᱲᱟᱭᱟ? ᱛᱚ ᱨᱚᱲ ᱵᱟᱲᱟᱭ ᱞᱟᱹᱜᱤᱫ ᱛᱮ ᱨᱚᱲ ᱴᱷᱟᱹᱣᱠᱟᱹ ᱦᱩᱭᱩᱜᱼᱟ᱾ ᱱᱚᱣᱟ ᱨᱮ ᱨᱚᱲ ᱨᱮᱱᱟᱜ ᱦᱟᱹᱴᱤᱧ ᱠᱚ ᱢᱮᱱᱟᱜᱼᱟ᱾ ᱦᱟᱹᱴᱤᱧ ᱠᱚᱫᱚ ᱡᱟᱹᱱᱤᱡ ᱠᱷᱟᱱ ᱵᱟᱢ ᱵᱟᱰᱟᱭᱟ᱾ ᱚᱱᱟ ᱨᱚᱲ ᱨᱮᱱᱟᱜ ᱦᱟᱹᱴᱤᱧ ᱢᱮᱱᱟᱜᱼᱟ᱾ ᱢᱤᱫ ᱫᱚ ᱛᱟᱦᱞᱮ ᱨᱚᱲ ᱨᱮᱱᱟᱜ ᱦᱟᱹᱴᱤᱧ ᱞᱟᱹᱭᱟᱢ ᱠᱟᱱᱟ᱾ ᱨᱚᱲ ᱨᱮ ᱱᱚᱣᱟ ᱨᱮ ᱢᱮᱱᱟᱜᱼᱟ, ᱢᱤᱫ ᱫᱚ ᱦᱩᱭᱩᱜ ᱠᱟᱱᱟ ᱥᱤᱵᱤᱞ ᱥᱤᱵᱤᱞ ᱨᱚᱲ ᱢᱮᱱᱟᱜᱼᱟ, ᱥᱤᱵᱤᱞ ᱥᱚᱲᱚᱢ ᱢᱮᱱᱟᱜᱼᱟ, ᱦᱮᱲᱮᱢ ᱨᱚᱲ ᱢᱮᱱᱟᱜᱼᱟ, ᱠᱟᱥᱟ ᱨᱚᱲ ᱢᱮᱱᱟᱜᱼᱟ, ᱥᱟᱭᱜᱟᱫ ᱨᱚᱲ ᱢᱮᱱᱟᱜᱼᱟ, ᱦᱟᱲᱦᱟᱫ ᱨᱚᱲ ᱢᱮᱱᱟᱜᱼᱟ, ᱟᱨ ᱨᱟᱹᱜᱤ ᱨᱚᱲ ᱦᱚᱸ ᱢᱮᱱᱟᱜᱼᱟ, ᱠᱟᱹᱦᱤᱥ ᱨᱚᱲ ᱦᱚᱸ ᱢᱮᱱᱟᱜᱼᱟ᱾ ᱛᱚ ᱦᱚᱸᱜᱼᱚ ᱱᱚᱰᱮ ᱟᱭᱳ ᱵᱟᱵᱟᱣᱟᱜ ᱞᱟᱹᱠᱛᱤ ᱢᱮᱱᱟᱜᱼᱟ᱾ ᱟᱭᱳ ᱵᱟᱵᱟᱣᱟᱜ ᱞᱟᱹᱠᱛᱤ ᱦᱩᱭᱩᱜ ᱠᱟᱱᱟ ᱱᱚᱣᱟ, ᱱᱚᱰᱮ ᱜᱤᱫᱽᱨᱟᱹ ᱠᱚ ᱥᱟᱢᱟᱝ ᱨᱮ ᱱᱟᱯᱟᱭ ᱱᱟᱯᱟᱭ ᱥᱮ ᱞᱮᱸᱡᱮᱨ ᱞᱮᱸᱡᱮᱨ ᱥᱤᱵᱤᱞ ᱥᱤᱵᱤᱞ ᱨᱚᱲᱟᱜ ᱨᱚᱲ ᱦᱩᱭᱩᱜᱼᱟ᱾ ᱥᱤᱵᱤᱞ ᱥᱤᱵᱤᱞ ᱨᱚᱲ ᱦᱩᱭᱩᱜ ᱛᱟᱵᱚᱱᱟ, ᱚᱱᱟ ᱠᱚ ᱴᱷᱟᱹᱣᱠᱟᱹ ᱦᱩᱭᱩᱜ ᱛᱟᱵᱚᱱᱟ᱾ ᱚᱸᱰᱮ ᱨᱚᱲ ᱚᱠᱟ ᱞᱮᱠᱟ ᱵᱚᱱ ᱨᱚᱲᱟ, ᱚᱱᱟ ᱨᱚᱲ ᱩᱱᱤ ᱟᱭᱳ ᱵᱟᱵᱟᱭ ᱴᱷᱟᱹᱣᱠᱟᱹ ᱟᱵᱚᱱᱟ ᱚᱠᱟ ᱠᱚ ᱨᱚᱲ ᱞᱮᱠ ᱠᱟᱱᱟ᱾ ᱱᱚᱜᱼᱚᱭ ᱡᱮ ᱚᱱᱮᱧ ᱞᱟᱹᱭ ᱠᱮᱫᱟ, ᱥᱤᱵᱤᱞ ᱥᱤᱵᱤᱞ, ᱥᱤᱵᱤᱞ ᱥᱚᱲᱚᱢ, ᱦᱮᱲᱮᱢ ᱨᱚᱲ, ᱱᱚᱣᱟ ᱠᱚ ᱨᱚᱲ ᱟᱛᱮ ᱜᱮ ᱜᱤᱫᱽᱨᱟᱹ ᱠᱚ ᱴᱷᱟᱹᱣᱠᱟᱹ ᱟᱠᱚ, ᱫᱤᱥ ᱦᱩᱫᱤᱥ ᱠᱚ ᱪᱟᱞ ᱟᱠᱚ᱾ ᱚᱸᱰᱮ ᱫᱚ ᱮᱲᱮ ᱨᱚᱲ ᱫᱚ ᱵᱟᱝ ᱜᱟᱱᱚᱜᱼᱟ᱾ ᱡᱮ ᱮᱲᱮ ᱨᱚᱲ ᱵᱟᱝ ᱜᱟᱱᱚᱜᱼᱟ, ᱟᱹᱛᱷᱟᱹᱲᱤ ᱨᱚᱲ ᱵᱟᱝ ᱜᱟᱱᱚᱜᱼᱟ, ᱟᱹᱲᱤᱥ ᱨᱚᱲ ᱵᱟᱝ ᱜᱟᱱᱚᱜᱼᱟ, ᱨᱟᱹᱜᱤ ᱨᱚᱲ ᱵᱟᱝ ᱜᱟᱱᱚᱜᱼᱟ, ᱦᱟᱲᱦᱟᱫ ᱨᱚᱲ ᱵᱟᱝ ᱜᱟᱱᱚᱜᱼᱟ, ᱥᱟᱭᱜᱟᱫ ᱨᱚᱲ ᱵᱟᱝ ᱜᱟᱱᱚᱜᱼᱟ᱾ ᱡᱩᱫᱤ ᱦᱟᱲᱦᱟᱫ ᱮᱢ ᱨᱚᱲ, ᱦᱟᱲᱦᱟᱫ ᱮᱢ ᱨᱚᱲ ᱠᱟᱜ ᱥᱮ, ᱜᱤᱫᱽᱨᱟᱹ ᱦᱚᱸ ᱦᱟᱲᱦᱟᱫ ᱨᱚᱲ ᱠᱚ ᱴᱷᱟᱹᱣᱠᱟᱹᱭᱟ᱾ ᱛᱟᱦᱚᱞᱮ ᱠᱟᱥᱟ ᱨᱚᱲ, ᱚᱸᱰᱮ ᱡᱩᱫᱤ ᱠᱟᱥᱟᱢ ᱨᱚᱲᱟ, ᱨᱚᱲ ᱨᱮᱦᱚᱸ ᱦᱮᱲᱮᱢ ᱠᱟᱥᱟ ᱢᱮᱱᱟᱜᱼᱟ᱾ ᱱᱚᱣᱟ ᱫᱚ ᱟᱢ ᱵᱟᱲᱟᱭ ᱜᱮ ᱛᱟᱦᱮᱸᱫ ᱥᱮ ᱵᱟᱢ ᱵᱟᱲᱟᱭᱟ? ᱵᱟᱹᱧ ᱵᱟᱲᱟᱭᱟ᱾ ᱵᱟᱢ ᱵᱟᱲᱟᱭᱟ ᱡᱮ ᱨᱚᱲ ᱨᱮᱦᱚᱸ ᱠᱟᱥᱟ ᱦᱮᱲᱮᱢ ᱢᱮᱱᱟᱜᱼᱟ᱾ ᱟᱢ ᱡᱩᱫᱤ ᱟᱢ ᱟᱭᱳ ᱟᱢ ᱵᱟᱵᱟ ᱡᱩᱫᱤ ᱠᱤᱱ ᱮᱜᱮᱨ ᱢᱮᱭᱟ, ᱟᱹᱲᱤᱥ ᱛᱟᱹᱲᱤᱥ ᱠᱤᱱ ᱨᱩᱦᱮᱫ ᱢᱮᱭᱟ, ᱛᱟᱦᱚᱞᱮ ᱚᱸᱰᱮ ᱟᱢ ᱛᱟᱦᱮᱱ ᱵᱩᱡᱷᱟᱹᱣ ᱢᱮᱭᱟ? ᱛᱟᱦᱮᱱ ᱵᱟᱝ ᱵᱩᱡᱷᱟᱹᱣ ᱢᱮᱭᱟ᱾ ᱛᱟᱦᱚᱞᱮ ᱫᱟᱹᱲ ᱵᱩᱡᱷᱟᱹᱣ ᱢᱮᱭᱟ᱾ ᱡᱟᱦᱟᱸ ᱡᱚᱢ ᱮᱢ ᱛᱩᱞᱩᱡ ᱡᱩᱫᱤ ᱡᱟᱦᱟᱸᱭ ᱡᱟᱦᱟᱱᱟᱜ ᱢᱮᱛᱟᱢ, ᱚᱸᱰᱮ ᱟᱹᱲᱤᱥ ᱨᱚᱲᱮ ᱨᱚᱲ ᱟᱢᱟ, ᱚᱸᱰᱮ ᱫᱚ ᱟᱢ ᱫᱚ ᱚᱱᱟ ᱡᱚᱢ ᱦᱚᱸ ᱵᱟᱝ ᱥᱟᱱᱟ ᱢᱮᱭᱟ᱾ ᱛᱟᱦᱚᱞᱮ ᱦᱚᱸᱜᱼᱚ ᱱᱚᱝᱠᱟ ᱞᱮᱠᱟᱱᱟᱜ ᱛᱚ ᱜᱤᱫᱽᱨᱟᱹ ᱥᱟᱢᱟᱝ ᱨᱮ ᱟᱵᱚ ᱱᱟᱯᱟᱭ ᱱᱟᱯᱟᱭ ᱥᱚᱜᱚᱲ ᱥᱟᱺᱦᱤᱡ ᱨᱚᱲ ᱴᱷᱟᱹᱣᱠᱟᱹ ᱟᱠᱚ ᱦᱩᱭᱩᱜᱼᱟ, ᱡᱟᱦᱟᱸ ᱫᱚ ᱨᱚᱲ ᱟᱵᱚ ᱛᱟᱞᱟᱨᱮ ᱪᱟᱞᱟᱜ ᱢᱟ, ᱱᱟᱯᱟᱭ ᱱᱟᱯᱟᱭ ᱫᱤᱥ ᱦᱩᱫᱤᱥ ᱟᱛᱮ ᱨᱚᱲ᱾ ᱱᱚᱝᱠᱟᱱᱟᱜ ᱢᱮᱱᱟᱜᱼᱟ᱾ ᱟᱨ ᱠᱟᱹᱢᱤ ᱠᱟᱹᱥᱱᱤ ᱦᱚᱸ ᱢᱮᱱᱟᱜ ᱛᱟᱵᱚᱱᱟ᱾ ᱠᱟᱹᱢᱤ ᱠᱟᱹᱥᱱᱤ ᱨᱮ ᱱᱟᱯᱟᱭ ᱱᱟᱯᱟᱭ ᱠᱟᱹᱢᱤ ᱠᱟᱹᱥᱱᱤ ᱢᱮᱱᱟᱜᱼᱟ᱾ ᱠᱟᱹᱢᱤ ᱠᱚ ᱟᱢ ᱠᱟᱹᱢᱤ ᱜᱮᱭᱟᱢ ᱥᱮ ᱵᱟᱢ ᱠᱟᱹᱢᱤ ᱜᱮᱭᱟ? ᱠᱟᱹᱢᱤ ᱫᱚᱧ ᱠᱟᱹᱢᱤ ᱜᱮᱭᱟ᱾ ᱪᱮᱫ ᱠᱚᱢ ᱠᱟᱹᱢᱤ ᱜᱮᱭᱟ? ᱠᱟᱹᱢᱤ ᱫᱚ ᱚᱲᱟᱜ ᱠᱚᱨᱮᱱᱟᱜ ᱡᱚᱜ ᱵᱟᱲᱟ, ᱚᱱᱟ ᱠᱚᱜᱮ᱾ ᱦᱳᱭ, ᱟᱪᱪᱷᱟ, ᱚᱱᱟ᱾ ᱛᱚᱵᱮ ᱟᱢ ᱟᱭᱳ ᱟᱢ ᱵᱟᱵᱟ ᱱᱚᱝᱠᱟᱱᱟᱜ ᱦᱚᱸ ᱠᱟᱹᱢᱤ ᱢᱮᱱᱟᱜ ᱛᱟᱹᱠᱤᱱᱟ᱾ ᱟᱢ ᱟᱭᱳ ᱟᱢ ᱵᱟᱵᱟ ᱡᱩᱫᱤ ᱠᱤᱱ ᱠᱟᱹᱭᱡᱟᱹ ᱠᱷᱟᱹᱯᱟᱹᱨᱤ, ᱛᱟᱦᱞᱮ ᱟᱢ ᱚᱱᱟ ᱠᱟᱹᱭᱡᱟᱹ ᱠᱷᱟᱹᱯᱟᱹᱨᱤᱢ ᱥᱮᱬᱟᱭᱟ᱾ ᱛᱚ ᱟᱢ ᱟᱭᱳ ᱟᱢ ᱵᱟᱵᱟ ᱛᱟᱹᱠᱤᱱ ᱦᱚᱸ ᱱᱚᱣᱟ ᱞᱮᱠ ᱠᱟᱱ ᱛᱟᱹᱠᱤᱱᱟ, ᱜᱤᱫᱽᱨᱟᱹ ᱠᱚ ᱥᱟᱢᱟᱝ ᱨᱮ ᱱᱩᱠᱤᱱ ᱠᱟᱹᱭᱡᱟᱹ ᱠᱷᱟᱹᱯᱟᱹᱨᱤ ᱵᱟᱝ ᱜᱟᱱᱚᱜ ᱛᱟᱹᱠᱤᱱᱟ᱾ ᱡᱩᱫᱤ ᱠᱤᱱ ᱠᱟᱹᱭᱡᱟᱹ ᱠᱷᱟᱹᱯᱟᱹᱨᱤᱜᱼᱟ ᱟᱭᱳ ᱟᱨ ᱵᱟᱵᱟ ᱛᱟᱹᱠᱤᱱ, ᱜᱤᱫᱽᱨᱟᱹ ᱦᱚᱸ ᱠᱟᱹᱭᱡᱟᱹ ᱠᱷᱟᱹᱯᱟᱹᱨᱤ ᱠᱚ ᱥᱮᱬᱟᱭᱟ᱾ ᱩᱱᱠᱤᱱ ᱟᱭᱳ ᱵᱟᱵᱟ ᱡᱩᱫᱤ ᱵᱟᱝ ᱠᱤᱱ ᱠᱟᱹᱭᱡᱟᱹ ᱠᱷᱟᱹᱯᱟᱹᱨᱤᱜᱼᱟ, ᱛᱟᱦᱞᱮ ᱜᱤᱫᱽᱨᱟᱹ ᱠᱚ ᱵᱟᱝ ᱠᱚ ᱠᱟᱹᱭᱡᱟᱹ ᱠᱷᱟᱹᱯᱟᱹᱨᱤᱜᱼᱟ᱾ ᱟᱭᱳ ᱵᱟᱵᱟ ᱛᱟᱞᱟᱨᱮ ᱡᱩᱫᱤ ᱱᱩᱠᱤᱱ ᱮᱲᱮ ᱠᱟᱛᱷᱟ ᱵᱟᱝ ᱠᱤᱱ ᱞᱟᱹᱭᱟ, ᱛᱟᱦᱞᱮ ᱜᱤᱫᱽᱨᱟᱹ ᱠᱚ ᱵᱟᱝ ᱠᱚ ᱮᱲᱮ ᱠᱟᱛᱷᱟ ᱵᱟᱝ ᱠᱚ ᱨᱚᱲᱟ᱾ ᱡᱩᱫᱤ ᱜᱤᱫᱽᱨᱟᱹ ᱥᱟᱢᱟᱝ ᱨᱮ ᱵᱟᱵᱟ ᱦᱚᱲ ᱮᱲᱮ ᱨᱚᱲ ᱠᱟᱛᱮ ᱦᱟᱺᱰᱤ ᱯᱟᱹᱣᱨᱟᱹ ᱧᱩ ᱠᱟᱛᱮ ᱦᱮᱡ, ᱛᱟᱦᱞᱮ ᱚᱸᱰᱮ ᱩᱱᱠᱤᱱᱟᱜ ᱠᱟᱹᱭᱡᱟᱹ ᱠᱷᱟᱹᱯᱟᱹᱨᱤ ᱦᱩᱭᱱᱟ᱾ ᱦᱚᱸᱜᱼᱚ ᱱᱚᱝᱠᱟᱱᱟᱜ ᱠᱟᱹᱢᱤ ᱠᱚᱦᱚᱸ ᱵᱟᱝ ᱞᱮᱠ ᱠᱟᱱ ᱛᱟᱹᱠᱤᱱᱟ᱾ ᱟᱭᱳᱣᱟᱜ ᱦᱚᱸ, ᱵᱟᱵᱟᱣᱟᱜ ᱦᱚᱸ᱾ ᱟᱭᱳ ᱦᱚᱸ ᱱᱟᱯᱟᱭ ᱱᱟᱯᱟᱭ ᱫᱤᱥ ᱦᱩᱫᱤᱥ ᱟᱛᱮᱫ ᱮ ᱛᱟᱦᱮᱱᱟ, ᱵᱟᱵᱟ ᱦᱚᱸ ᱱᱟᱯᱟᱭ ᱱᱟᱯᱟᱭ ᱫᱤᱥ ᱦᱩᱫᱤᱥ ᱟᱛᱮᱫ ᱛᱟᱦᱮᱱ ᱦᱩᱭᱩᱜ ᱛᱟᱭᱟ᱾ ᱛᱚ ᱟᱭᱳ, ᱦᱮᱸ᱾ ᱜᱚᱢᱠᱮ, ᱛᱟᱦᱞᱮ ᱤᱧ ᱢᱤᱫᱴᱟᱝ ᱠᱩᱠᱞᱤ ᱥᱟᱱᱟᱧ ᱠᱟᱱᱟ᱾ ᱠᱤᱱ ᱥᱮᱬᱟ ᱞᱮᱠᱷᱟᱱ ᱱᱩᱠᱤᱱ ᱢᱟᱨᱟᱝ ᱩᱛᱟᱹᱨ ᱥᱤᱠᱷᱱᱟᱹᱛ ᱦᱚᱲ ᱠᱤᱱ ᱦᱩᱭᱩᱜᱼᱟ, ᱱᱚᱝᱠᱟᱱᱟᱜ ᱠᱟᱛᱷᱟ ᱫᱚ ᱵᱟᱝ᱾ ᱟᱭᱳ ᱵᱟᱵᱟ ᱫᱚ ᱱᱩᱠᱤᱱ ᱫᱚ ᱵᱟᱝ ᱥᱤᱠᱷᱱᱟᱹᱛ ᱥᱮ ᱪᱮᱫ, ᱥᱤᱠᱷᱱᱟᱹᱛ ᱫᱚ ᱢᱤᱫᱴᱟᱝ ᱟᱵᱚ ᱵᱚᱱ ᱱᱚᱰᱮ ᱵᱚᱱ ᱢᱮᱱ ᱫᱟᱲᱮᱭᱟᱜᱼᱟ, ᱚᱞᱚᱜ ᱯᱟᱲᱦᱟᱣ ᱢᱟᱨᱟᱝ ᱩᱛᱟᱹᱨ, ᱚᱞᱚᱜ ᱯᱟᱲᱦᱟᱣ ᱫᱚᱢᱮ ᱡᱟᱦᱟᱸᱭ ᱥᱮᱬᱟ ᱟᱠᱟᱫᱟ, ᱚᱞ ᱵᱤᱞ ᱛᱮ ᱞᱟᱦᱟ ᱟᱠᱟᱱᱟ, ᱩᱱᱤ ᱜᱮ ᱫᱚᱢᱮ ᱥᱤᱠᱷᱱᱟᱹᱛ ᱠᱟᱱᱟ, ᱱᱚᱝᱠᱟᱱᱟᱜ ᱫᱚ ᱵᱟᱝ ᱠᱟᱱᱟ᱾ ᱱᱟᱯᱟᱭ ᱱᱟᱯᱟᱭ ᱱᱚᱜᱼᱚᱭ ᱡᱮ ᱫᱤᱥ ᱦᱩᱫᱤᱥ ᱠᱚ ᱢᱮᱱᱟᱜᱼᱟ, ᱱᱚᱣᱟ ᱫᱚ ᱫᱤᱥ ᱦᱩᱫᱤᱥ ᱡᱤᱱᱤᱥ ᱫᱚ ᱡᱟᱦᱟᱸᱭ ᱚᱞᱚᱜ ᱯᱟᱲᱦᱟᱣ ᱵᱟᱝ ᱵᱟᱲᱟᱭᱟ ᱦᱚᱲ ᱴᱷᱮᱱ ᱦᱚᱸ ᱫᱤᱥ ᱦᱩᱫᱤᱥ ᱢᱮᱱᱟᱜᱼᱟ᱾ ᱛᱚ ᱱᱩᱠᱤᱱ ᱫᱚ ᱱᱚᱰᱮ ᱡᱩᱫᱤ ᱟᱭᱳ ᱟᱨ ᱵᱟᱵᱟ ᱛᱟᱹᱠᱤᱱ ᱱᱟᱯᱟᱭ ᱱᱟᱯᱟᱭ ᱫᱤᱥ ᱦᱩᱫᱤᱥ ᱛᱟᱦᱮᱱ ᱛᱟᱹᱠᱤᱱᱟ, ᱚᱱᱟᱜᱮ ᱢᱟᱨᱟᱝ ᱩᱛᱟᱹᱨ ᱥᱤᱠᱷᱱᱟᱹᱛ ᱫᱚ ᱠᱟᱱᱟ᱾ ᱥᱮ ᱱᱟᱯᱟᱭ ᱩᱭᱦᱟᱹᱨᱟᱱ ᱟᱭᱳ ᱵᱟᱵᱟ ᱡᱩᱫᱤ ᱠᱤᱱ ᱦᱩᱭᱩᱜᱼᱟ, ᱱᱩᱠᱤᱱ ᱫᱚ ᱱᱟᱯᱟᱭ ᱴᱷᱤᱠ ᱛᱮᱠᱤᱱ ᱞᱟᱦᱟ ᱫᱟᱲᱮᱭᱟᱜᱼᱟ ᱟᱨ ᱱᱟᱯᱟᱭ ᱥᱮᱫ ᱛᱮᱠᱤᱱ ᱛᱟᱲᱟᱢ ᱫᱟᱲᱮᱭᱟᱜᱼᱟ᱾ ᱟᱨ ᱱᱚᱰᱮ ᱫᱤᱥᱟᱹ ᱫᱚᱦᱚ ᱞᱮᱠ ᱠᱟᱱᱟ ᱡᱮ ᱟᱭᱳ ᱵᱟᱵᱟ ᱫᱚ ᱟᱵᱚᱨᱮᱱ ᱥᱮ ᱫᱷᱟᱹᱨᱛᱤ ᱛᱟᱞᱟ ᱨᱮ ᱡᱷᱚᱛᱚ ᱠᱷᱚᱱ ᱵᱚᱸᱜᱟ ᱵᱩᱨᱩ ᱞᱮᱠᱟᱱ ᱦᱚᱲ ᱠᱟᱱ ᱠᱚ, ᱵᱚᱸᱜᱟ ᱵᱟᱨᱟᱠ ᱢᱟᱹᱱᱢᱤ ᱠᱟᱱ ᱛᱟᱵᱚᱱᱟ᱾ ᱡᱟᱦᱟᱸ ᱫᱚ ᱟᱵᱚ ᱢᱚᱱᱫᱤᱨ ᱥᱮ ᱢᱚᱥᱡᱤᱫ ᱪᱟᱞᱟᱣ ᱠᱟᱛᱮ ᱡᱟᱦᱟᱸ ᱟᱭᱳ ᱵᱟᱵᱟ ᱴᱷᱮᱱ ᱠᱷᱚᱱᱟᱜ ᱫᱟᱲᱮ ᱵᱚᱱ ᱧᱟᱢᱟ, ᱚᱱᱟ ᱫᱟᱲᱮ ᱫᱚ ᱚᱠᱟ ᱨᱮᱦᱚᱸ ᱵᱟᱵᱚᱱ ᱧᱟᱢᱟ᱾ ᱟᱪᱪᱷᱟ ᱜᱚᱢᱠᱮ, ᱤᱧ ᱛᱮᱦᱮᱧ ᱫᱚ ᱱᱚᱣᱟ ᱥᱤᱠᱷᱱᱟᱹᱛ ᱤᱧ ᱧᱟᱢ ᱠᱮᱫᱟ ᱡᱮ ᱟᱭᱳ ᱵᱟᱵᱟ ᱜᱮ ᱡᱚᱛᱚ ᱠᱷᱚᱱᱟᱜ ᱢᱟᱨᱟᱝ ᱵᱚᱸᱜᱟ ᱵᱩᱨᱩ᱾ ᱦᱳᱭ᱾ ᱞᱟᱦᱟ ᱛᱮᱫᱚ ᱵᱟᱹᱧ ᱵᱟᱲᱟᱭ ᱛᱟᱦᱮᱸᱫ᱾ ᱦᱳᱭ, ᱟᱭᱳ ᱵᱟᱵᱟ ᱜᱮ ᱡᱚᱛᱚ ᱠᱷᱚᱱᱟᱜ ᱥᱚᱨᱮᱥ ᱨᱮᱱ ᱵᱚᱸᱜᱟ ᱵᱩᱨᱩ᱾ ᱱᱩᱠᱤᱱ ᱡᱩᱫᱤ ᱟᱭᱳ ᱵᱟᱵᱟ ᱱᱟᱯᱟᱭ ᱴᱷᱤᱠ ᱛᱮᱠᱤᱱ ᱛᱮᱭᱟᱨᱚᱜᱼᱟ, ᱥᱮ ᱱᱟᱯᱟᱭ ᱫᱤᱥ ᱦᱩᱫᱤᱥ ᱟᱛᱮᱫ ᱠᱤᱱ ᱞᱟᱦᱟ ᱦᱤᱡᱩᱜᱼᱟ, ᱩᱱᱠᱤᱱ ᱜᱮ ᱡᱷᱚᱛᱚ ᱠᱷᱚᱱ ᱢᱟᱨᱟᱝ ᱵᱚᱸᱜᱟ ᱵᱩᱨᱩ᱾ ᱟᱨ ᱱᱚᱰᱮ ᱠᱷᱚᱱᱟᱜ ᱜᱮ, ᱟᱭᱳ ᱵᱟᱵᱟ ᱴᱷᱮᱱ ᱠᱷᱚᱱᱟᱜ ᱜᱮ ᱱᱟᱯᱟᱭ ᱦᱚᱲ ᱵᱚᱱ ᱛᱮᱭᱟᱨ ᱫᱟᱲᱮᱭᱟᱜᱼᱟ ᱟᱨ ᱢᱟᱨᱟᱝ ᱩᱛᱟᱹᱨ ᱦᱚᱲ ᱵᱚᱱ ᱧᱟᱢ ᱫᱟᱲᱮᱭᱟᱜᱼᱟ, ᱢᱟᱨᱟᱝ ᱩᱛᱟᱹᱨ ᱦᱚᱲ ᱦᱚᱸᱵᱚᱱ ᱧᱟᱢ ᱫᱟᱲᱮᱭᱟᱜᱼᱟ, ᱢᱟᱨᱟᱝ ᱩᱛᱟᱹᱨ ᱦᱚᱲ ᱦᱚᱸᱵᱚᱱ ᱛᱮᱭᱟᱨ ᱫᱟᱲᱮᱭᱟᱜᱼᱟ᱾ ᱥᱮ ᱵᱩᱡᱷᱟᱹᱣ ᱠᱮᱫᱟ? ᱦᱮᱸ᱾ ᱛᱟᱦᱚᱞᱮ ᱢᱟ ᱮᱱᱠᱷᱟᱱ ᱛᱮᱦᱮᱧᱟᱜ ᱜᱟᱞᱢᱟᱨᱟᱣ ᱫᱚ ᱱᱤᱝᱠᱟᱹ ᱜᱮ᱾ ᱱᱤᱭᱟᱹ ᱛᱟᱭᱚᱢ ᱫᱟᱨᱟᱢ ᱟᱨᱦᱚᱸ ᱡᱩᱫᱤ ᱚᱱᱠᱟᱱᱟᱜ ᱡᱟᱦᱟᱱᱟᱜ ᱠᱩᱠᱞᱤ ᱠᱚ ᱛᱟᱦᱮᱱ ᱛᱟᱢ ᱠᱷᱟᱱ, ᱦᱮᱡ ᱥᱮᱴᱮᱨᱚᱜ ᱢᱮ, ᱤᱧ ᱴᱷᱮᱱ ᱠᱷᱚᱱᱟᱜ ᱚᱱᱠᱟᱱᱟᱜ ᱠᱩᱠᱞᱤ ᱡᱟ ᱜᱮ ᱩᱰᱟᱹᱝ ᱢᱮᱱᱟᱜᱼᱟ, ᱚᱱᱟ ᱠᱚ ᱠᱩᱠᱞᱤᱧ ᱪᱟᱞ ᱟᱯᱮᱭᱟ᱾ ᱢᱟ ᱛᱟᱦᱚᱞᱮ ᱤᱱᱠᱟᱹ ᱜᱮ, ᱥᱟᱱᱟᱢ ᱠᱚ ᱡᱚᱦᱟᱨ᱾ ᱥᱟᱱᱟᱢ ᱠᱚᱴᱷᱮᱱ ᱟᱨᱫᱟᱥ ᱛᱟᱦᱮᱸᱭᱮᱱᱟ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱵᱚᱠᱥ ᱨᱮ ᱚᱞ ᱠᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱡᱩᱫᱤ ᱠᱩᱥᱤ ᱨᱟᱹᱥᱠᱟᱹ ᱯᱮ ᱵᱩᱡᱷᱟᱹᱣ ᱠᱮᱫ ᱠᱷᱟᱱ, ᱱᱚᱝᱠᱟᱱ ᱵᱷᱤᱰᱤᱭᱳ ᱡᱩᱫᱤ ᱟᱯᱮᱭᱟᱜ ᱞᱟᱹᱠᱛᱤ ᱦᱩᱭᱩᱜ ᱠᱷᱟᱱ, ᱥᱟᱱᱟᱢ ᱞᱮᱠᱟᱱᱟᱜ ᱵᱟᱝ ᱵᱟᱰᱟᱭ ᱡᱤᱱᱤᱥ ᱠᱚ ᱡᱩᱫᱤ ᱵᱟᱰᱟᱭ ᱥᱟᱱᱟ ᱯᱮᱭᱟ, ᱱᱚᱣᱟ ᱡᱟᱹᱲᱤ ᱯᱩᱨᱩᱫᱷᱩᱞ ᱪᱮᱱᱮᱞ ᱧᱮᱞ ᱛᱟᱵᱚᱱ ᱯᱮ ᱟᱨ ᱠᱚᱢᱮᱱᱴ ᱵᱚᱠᱥ ᱨᱮ ᱚᱞ ᱠᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱥᱟᱱᱟᱢ ᱠᱚ ᱱᱚᱣᱟ ᱪᱮᱱᱮᱞ ᱧᱟᱢ ᱞᱟᱹᱜᱤᱫ ᱛᱮᱫᱚ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾